ᱦᱩᱭᱱᱟ ᱯᱷᱮᱴᱟᱣ ᱱᱚᱣᱟ᱾ ᱯᱩᱨᱟᱹ ᱠᱟᱹᱲᱪᱩ ᱛᱮ ᱩᱛᱟᱹᱨᱮᱢ ᱯᱷᱮᱴᱟᱣᱮᱜᱼᱟ᱾ ᱦᱳᱭ, ᱱᱚᱣᱟ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱥᱮᱛᱟᱜ ᱥᱮᱛᱟᱜ ᱯᱟᱭᱟᱨ ᱛᱟᱵᱚᱱ ᱟᱞᱮ ᱟᱹᱛᱩ ᱜᱚᱰᱟ ᱯᱨᱮᱠᱴᱤᱥ ᱵᱟᱲᱟ ᱦᱮᱡ ᱦᱩᱭ ᱟᱠᱟᱱᱟ᱾ ᱟᱫᱚ ᱯᱨᱮᱠᱴᱤᱥ ᱠᱚᱫᱚ ᱦᱟᱸᱜ ᱯᱩᱨᱟᱹᱯᱩᱨᱤ ᱠᱚᱢᱯᱞᱤᱴ ᱩᱛᱟᱹᱨ ᱦᱩᱭ ᱟᱠᱟᱱᱟ᱾ ᱟᱫᱚ ᱛᱮᱦᱮᱧ ᱫᱚ ᱱᱟᱦᱟᱜ ᱮᱭᱥᱮ ᱱᱚᱨᱢᱟᱞ ᱜᱮ ᱦᱟᱞᱠᱟ ᱯᱷᱩᱞᱠᱟᱹ ᱯᱨᱮᱠᱴᱤᱥ ᱵᱟᱲᱟ ᱦᱩᱭᱱᱟ᱾ ᱟᱨ ᱤᱧᱟᱹᱜ ᱦᱚᱲᱢᱚ ᱱᱟᱦᱟᱜ ᱴᱷᱤᱠ ᱵᱟᱝ ᱤᱫᱤ ᱛᱮ ᱛᱟᱵᱚᱱ ᱦᱟᱞᱠᱟ ᱯᱷᱩᱞᱠᱟᱹ ᱫᱷᱟᱨᱟ ᱜᱮ ᱯᱨᱮᱠᱴᱤᱥ ᱦᱩᱭᱱᱟ᱾ ᱟᱨ ᱟᱹᱰᱤ ᱫᱤᱱ ᱯᱚᱨᱮ ᱤᱧᱦᱚᱸ ᱟᱞᱮ ᱟᱹᱛᱩ ᱜᱚᱰᱟ ᱨᱮ ᱯᱨᱮᱠᱴᱤᱥ ᱨᱮᱱᱟᱜ ᱢᱚᱠᱟ ᱧᱟᱢ ᱦᱩᱭ ᱟᱠᱟᱱᱟ᱾ ᱡᱟᱦᱟᱸ ᱛᱤᱱᱟᱹᱜ ᱠᱷᱮᱞ ᱠᱚᱨᱮ ᱠᱟᱹᱢᱤᱜ ᱠᱟᱱᱟ ᱛᱟᱦᱮᱸᱫ, ᱚᱱᱟ ᱠᱚᱜᱮ ᱯᱨᱮᱠᱴᱤᱥ ᱵᱟᱲᱟ ᱦᱩᱭᱩᱜ ᱠᱟᱱᱟ ᱛᱟᱦᱮᱸᱫ᱾ ᱟᱫᱚ ᱟᱹᱰᱤ ᱫᱤᱱ ᱯᱚᱨᱮ ᱯᱨᱮᱠᱴᱤᱥ ᱨᱮᱱᱟᱜ ᱢᱚᱠᱟ ᱧᱟᱢ ᱟᱠᱟᱱᱟ, ᱠᱤᱪᱷᱩ ᱨᱟᱹᱥᱠᱟᱹ ᱫᱷᱟᱨᱟ ᱵᱩᱡᱷᱟᱹᱜ ᱠᱟᱱᱟ᱾ ᱤᱱᱰᱤᱵᱷᱤᱡᱩᱣᱟᱞ ᱯᱨᱮᱠᱴᱤᱥ ᱡᱟᱦᱟᱸ ᱛᱤᱱᱟᱹᱜ ᱤᱧᱟᱹᱜ ᱠᱟᱹᱢᱤᱜ ᱠᱟᱱᱟ ᱛᱟᱦᱮᱸᱫ, ᱚᱱᱟ ᱠᱚᱜᱮ ᱨᱤᱠᱚᱵᱷᱟᱨᱤ ᱦᱩᱭᱩᱜᱼᱟ᱾ ᱟᱫᱚ ᱪᱷᱩᱴᱟᱹᱣ ᱦᱩᱭ ᱟᱠᱟᱱᱟ, ᱵᱚᱞ ᱮᱱᱮᱡ ᱡᱤᱱᱤᱥ ᱢᱟ ᱵᱟᱢ ᱪᱷᱩᱴᱟᱹᱜ ᱠᱷᱟᱱ ᱵᱟᱭ ᱜᱟᱱᱚᱜᱼᱟ᱾ ᱟᱫᱚ ᱫᱩᱠ ᱨᱮᱱᱟᱜ ᱠᱟᱛᱷᱟ ᱛᱟᱵᱚᱱ, ᱤᱧᱟᱹᱜ ᱦᱚᱲᱢᱚ ᱴᱟᱴᱠᱟ ᱜᱮ ᱫᱤᱱ ᱜᱮ ᱪᱮᱠᱟ ᱮᱱᱛᱮ ᱢᱚᱱᱮ ᱠᱚᱛᱮ ᱡᱟᱦᱟᱸ ᱡᱤᱱᱤᱥ ᱤᱧ ᱩᱭᱦᱟᱹᱨ ᱠᱟᱜᱼᱟ, ᱚᱱᱟ ᱡᱤᱱᱤᱥᱴᱟ ᱜᱮ ᱵᱟᱭ ᱜᱟᱱᱚᱜᱼᱟ᱾ ᱮᱱᱛᱮ ᱩᱭᱦᱟᱹᱨ ᱠᱟᱜ ᱟᱹᱧ, ᱤᱱᱟᱹ ᱵᱤᱫᱟᱹᱞ ᱛᱮᱫᱚ ᱤᱧᱟᱹᱜ ᱦᱚᱲᱢᱚ ᱴᱟᱴᱠᱟ ᱠᱷᱟᱨᱟᱯᱚᱜ ᱠᱷᱟᱱ ᱟᱹᱰᱤ ᱪᱤᱱᱛᱟᱹᱧ ᱵᱩᱡᱷᱟᱹᱣᱟ ᱛᱟᱵᱚᱱ᱾ ᱤᱧᱟᱹᱜ ᱵᱚᱫᱚᱞ ᱛᱮ ᱟᱨᱦᱚᱸ ᱮᱴᱟᱜ ᱯᱞᱮᱭᱟᱨ ᱡᱟᱦᱟᱸᱭ ᱜᱮ ᱦᱩᱱᱟᱹᱝ ᱛᱟᱦᱮᱸ ᱠᱚᱜ ᱠᱷᱟᱱ, ᱫᱤᱱ ᱜᱮ ᱱᱚᱝᱠᱟᱜ ᱠᱷᱟᱱ ᱫᱚ ᱮᱱᱛᱮ ᱩᱱᱤ ᱫᱚ ᱛᱤᱥ ᱫᱤᱱ ᱠᱚᱨᱮ ᱵᱚᱞ ᱮᱱᱮᱡ ᱮ ᱵᱟᱹᱜᱤ ᱠᱮᱜᱼᱟ᱾ ᱟᱫᱚ ᱤᱧ ᱫᱚᱧ ᱪᱷᱩᱴᱟᱹᱣ ᱟᱠᱟᱱ ᱜᱮᱭᱟ ᱠᱩᱨᱩᱢᱩᱴᱩ᱾ ᱟᱫᱚ ᱯᱨᱮᱠᱴᱤᱥ ᱵᱟᱲᱟ ᱠᱚᱦᱚᱸ ᱠᱚᱢᱯᱞᱤᱴ ᱮᱱᱟ ᱟᱨ ᱮᱠᱞᱟ ᱜᱤᱧ ᱦᱮᱡ ᱞᱮᱱᱟ᱾ ᱟᱞᱮ ᱟᱹᱛᱩ ᱨᱮᱱ ᱠᱚᱲᱟ ᱠᱚᱢᱟ ᱵᱟᱠᱚ ᱦᱤᱡᱩᱜ ᱠᱟᱱᱟ, ᱮᱠᱞᱟ ᱜᱮ ᱟᱹᱭᱩᱵ ᱵᱮᱲᱟ ᱜᱮᱠᱚ ᱦᱤᱡᱩᱜ ᱠᱟᱱᱟ ᱟᱞᱮ ᱟᱹᱛᱩ ᱨᱮᱱ ᱠᱚᱲᱟ ᱫᱚ ᱜᱚᱰᱟ ᱫᱚ᱾ ᱟᱫᱚ ᱴᱟᱭᱤᱢ ᱫᱚ ᱱᱟᱦᱟᱜ 10:30᱾ ᱟᱨ ᱛᱟᱵᱚᱱ ᱟᱹᱰᱤ ᱫᱤᱱ ᱯᱚᱨᱮ ᱟᱞᱮ ᱟᱹᱛᱩ ᱜᱚᱰᱟ ᱠᱚ ᱱᱚᱜᱼᱚᱭ ᱱᱚᱝᱠᱟᱧ ᱫᱮᱠᱷᱟᱣ ᱵᱟᱲᱟ ᱧᱚᱜ ᱟᱯᱮ ᱠᱟᱱᱟ᱾ ᱦᱤᱲᱤᱧ ᱪᱟᱵᱟ ᱞᱟᱜᱼᱟ ᱯᱮ ᱯᱟᱞᱮᱫ ᱟᱞᱮ ᱟᱹᱛᱩ ᱜᱚᱰᱟ ᱠᱚ᱾ ᱟᱨ ᱢᱤᱫ ᱯᱟᱥᱴᱟ ᱫᱚ ᱯᱩᱴᱩᱨ, ᱢᱤᱫ ᱯᱟᱥᱴᱟ ᱫᱚ ᱜᱷᱟᱥ ᱟᱞᱮ ᱟᱹᱛᱩ ᱜᱚᱰᱟ᱾ ᱟᱫᱚ ᱫᱟᱜ ᱠᱚ ᱱᱟᱦᱟᱜ ᱧᱩᱨ ᱵᱟᱲᱟ ᱧᱚᱜ ᱟᱠᱟᱫ ᱛᱮ ᱟᱹᱰᱤ ᱪᱮᱦᱨᱟ ᱦᱟᱹᱨᱭᱟᱹᱲ ᱜᱮ ᱜᱷᱟᱥ ᱚᱢᱚᱱ ᱟᱠᱟᱱᱟ ᱛᱟᱵᱚᱱ᱾ ᱟᱨ ᱱᱚᱣᱟ ᱯᱟᱥᱴᱟ ᱡᱟᱦᱟᱱᱟᱜ ᱯᱩᱴᱩᱨ ᱯᱮ ᱧᱮᱞᱮᱫᱼᱟ ᱛᱟᱵᱚᱱ, ᱱᱚᱣᱟ ᱯᱟᱥᱴᱟ ᱨᱮᱫᱚ ᱠᱚᱲᱟ ᱰᱮᱞᱤ ᱜᱮ ᱟᱹᱭᱩᱵ ᱵᱮᱲᱟ ᱯᱨᱮᱠᱴᱤᱥ ᱛᱮ ᱱᱟᱦᱟᱜ ᱯᱩᱴᱩᱨ ᱪᱟᱵᱟ ᱟᱠᱟᱫ ᱠᱚᱣᱟ᱾ ᱟᱨ ᱠᱚᱲᱟ ᱠᱚᱦᱚᱸ ᱡᱚᱛᱚ ᱠᱚᱲᱟ ᱵᱟᱠᱚ ᱦᱤᱡᱩᱜᱼᱟ ᱪᱮ ᱟᱞᱮ ᱟᱹᱛᱩ ᱨᱮᱱ, ᱮᱱᱠᱷᱟᱱ ᱚᱱᱟ ᱦᱤᱥᱟᱹᱵ ᱛᱮ ᱯᱷᱩᱞ ᱜᱚᱰᱟ ᱢᱟ ᱵᱟᱞᱮ ᱮᱱᱮᱡᱼᱟ᱾ ᱟᱫᱚ ᱚᱱᱟ ᱦᱤᱥᱟᱹᱵ ᱛᱮ ᱱᱟᱦᱟᱜ ᱦᱟᱯ ᱜᱚᱰᱟ ᱮᱱᱮᱡ ᱠᱷᱟᱹᱛᱤᱨ ᱛᱮ ᱱᱟᱦᱟᱜ ᱱᱮᱛᱮ ᱨᱮᱜᱮ ᱠᱚᱲᱟ ᱠᱚᱠᱚ ᱮᱱᱮᱡᱼᱟ ᱱᱚᱣᱟ ᱯᱟᱥᱴᱟ ᱨᱮᱜᱮ, ᱚᱱᱟᱛᱮ ᱱᱟᱦᱟᱜ ᱱᱚᱣᱟ ᱯᱟᱥᱴᱟ ᱫᱚ ᱯᱩᱴᱩᱨ ᱟᱠᱟᱱᱟ᱾ ᱟᱨ ᱯᱷᱩᱴᱵᱚᱞ ᱴᱩᱨᱱᱟᱢᱮᱱᱴ ᱟᱞᱮ ᱟᱹᱛᱩ ᱨᱮ ᱦᱩᱭᱩᱜ ᱡᱚᱠᱷᱚᱱ ᱱᱚᱣᱟ ᱫᱚ ᱱᱟᱦᱟᱜ ᱠᱩᱲᱤ ᱜᱮᱞᱟᱨᱤ ᱠᱟᱱᱟ, ᱠᱩᱲᱤ ᱜᱮᱠᱚ ᱫᱩᱲᱩᱵᱼᱟ ᱛᱟᱵᱚᱱ᱾ ᱟᱨ ᱦᱟᱱᱛᱮ ᱠᱚᱨᱮ ᱡᱟᱦᱟᱸ ᱛᱤᱱᱟᱹᱜ ᱜᱮᱞᱟᱨᱤ ᱧᱮᱞᱚᱜ ᱠᱟᱱᱟ, ᱚᱱᱟ ᱠᱚᱫᱚ ᱱᱟᱦᱟᱜ ᱠᱚᱲᱟ ᱜᱮᱞᱟᱨᱤ ᱠᱟᱱᱟ᱾ ᱟᱫᱚ ᱱᱚᱜᱼᱚ ᱱᱚᱝᱠᱟ ᱛᱟᱵᱚᱱ ᱟᱹᱰᱤ ᱫᱤᱱ ᱯᱚᱨᱮ ᱜᱚᱰᱟ ᱠᱚ ᱦᱤᱲᱤᱧ ᱪᱟᱵᱟ ᱞᱟᱜᱼᱟ ᱯᱮ ᱟᱞᱮ ᱟᱹᱛᱩ ᱜᱚᱰᱟ᱾ ᱟᱨ ᱟᱞᱮ ᱟᱹᱛᱩ ᱜᱚᱰᱟ ᱨᱮᱱᱟᱜ ᱧᱩᱛᱩᱢ ᱫᱚ ᱦᱩᱭᱩᱜ ᱠᱟᱱᱟ ᱠᱟᱫᱚᱬᱤ ᱥᱟᱨᱡᱚᱢᱰᱤ ᱯᱷᱩᱴᱵᱚᱞ ᱢᱚᱭᱫᱟᱱ ᱱᱟᱦᱟᱜ ᱛᱟᱵᱚᱱ, ᱩᱭᱦᱟᱹᱨ ᱧᱚᱜ ᱠᱟᱜ ᱯᱮ᱾ ᱟᱨ ᱱᱚᱣᱟ ᱢᱚᱭᱫᱟᱱ ᱨᱮᱫᱚ ᱴᱩᱨᱱᱟᱢᱮᱱᱴ ᱫᱚ ᱱᱟᱦᱟᱜ ᱡᱟᱱᱩᱣᱟᱨᱤ 17 ᱠᱷᱚᱱᱟᱜ ᱱᱟᱦᱟᱜ ᱥᱴᱟᱨᱴᱤᱝᱚᱜᱼᱟ᱾ ᱟᱫᱚ ᱱᱚᱜᱼᱚᱭ ᱱᱚᱝᱠᱟ ᱛᱮᱦᱮᱧᱟᱜ ᱟᱠᱷᱲᱟ, ᱱᱚᱣᱟ ᱯᱨᱮᱠᱴᱤᱥ ᱟᱠᱷᱲᱟ ᱫᱚ ᱱᱚᱰᱮ ᱜᱤᱧ ᱢᱩᱪᱟᱹᱫ ᱠᱟᱜ ᱠᱟᱱᱟ ᱛᱟᱵᱚᱱ᱾ I'm lost in a city, still so far from home. I've searched for you all my life. ᱟᱨ ᱛᱟᱵᱚᱱ ᱚᱲᱟᱜ ᱨᱮᱢᱟ ᱚᱠᱚᱭ ᱦᱚᱸ ᱵᱟᱹᱪᱩᱜ ᱠᱚᱣᱟ, ᱟᱨ ᱫᱟᱠᱟ ᱢᱟ ᱠᱷᱟᱸᱭ ᱠᱷᱟᱸᱭ ᱨᱮᱸᱜᱮᱡ ᱤᱧ ᱠᱟᱱᱟ᱾ ᱟᱨ ᱤᱧ ᱟᱭᱳ ᱦᱚᱸ ᱵᱟᱲᱜᱮ ᱵᱟᱹᱫᱽ ᱥᱮᱫ ᱮ ᱥᱮᱱ ᱟᱠᱟᱱᱟ, ᱩᱱᱤ ᱛᱤᱱᱨᱮ ᱦᱤᱡᱩᱜᱼᱟ, ᱟᱨ ᱩᱱᱤ ᱦᱤᱡᱩᱜ ᱵᱟᱲᱟ ᱛᱮᱢᱟ ᱨᱮᱸᱜᱮᱡ ᱛᱤᱧ ᱛᱟᱦᱮᱱ ᱠᱷᱟᱱ ᱢᱟ ᱜᱚᱡ ᱱᱟᱯᱚᱲᱚᱜ ᱞᱮᱠᱟᱧ ᱵᱩᱡᱷᱟᱹᱣᱮᱫᱼᱟ᱾ ᱟᱫᱚ ᱱᱤᱡᱮ ᱛᱮᱜᱮ ᱞᱩ ᱦᱩᱭᱩᱜᱼᱟ ᱛᱟᱵᱚᱱ, ᱟᱨ ᱪᱟᱸᱫᱚ ᱵᱚᱸᱜᱟ ᱱᱟᱜ ᱦᱮᱡ ᱠᱟᱛᱮ ᱢᱟ ᱵᱟᱭ ᱞᱩ ᱟᱢᱟ᱾ ᱟᱨ ᱮᱨᱟ ᱩᱨᱩ ᱢᱟ ᱵᱟᱹᱦᱩ ᱠᱚᱢᱟ ᱵᱟᱹᱧ ᱟᱹᱜᱩ ᱟᱠᱟᱫ ᱠᱚᱣᱟ, ᱫᱩᱠ ᱨᱮᱱᱟᱜ ᱠᱟᱛᱷᱟ᱾ ᱟᱫᱚ ᱱᱤᱡᱮ ᱛᱮᱜᱮ ᱞᱩ ᱦᱩᱭᱩᱜᱼᱟ, ᱩᱯᱟᱹᱭ ᱵᱟᱹᱪᱩᱜᱼᱟ᱾ ᱟᱨ ᱠᱷᱩᱵᱽᱨᱟᱹ ᱛᱮ ᱛᱟᱵᱚᱱ ᱟᱹᱰᱤ ᱰᱮᱢᱮᱡᱽ ᱜᱮ ᱧᱮᱞᱚᱜ ᱠᱟᱱᱟ, ᱯᱩᱨᱟᱹ ᱢᱟᱱᱮ ᱢᱟᱲᱜᱷᱟᱹᱴᱤ ᱠᱷᱚᱱᱟᱜ ᱠᱚ ᱴᱟᱰᱮ ᱚᱰᱚᱠ ᱟᱠᱟᱫᱤᱧ ᱞᱮᱠᱟ ᱧᱮᱞᱚᱜ ᱠᱟᱱᱟ, ᱟᱹᱰᱤ ᱵᱷᱮᱜᱟᱨ ᱜᱮ᱾ ᱟᱨ ᱪᱮᱠᱟᱭᱟᱢ, ᱤᱧᱟᱹᱜ ᱫᱤᱱ ᱜᱮ ᱯᱟᱞᱮᱫ ᱠᱷᱟᱨᱟᱯ ᱥᱮᱱᱚᱜ ᱠᱟᱱᱟ ᱪᱮ ᱪᱮᱫ᱾ ᱢᱤᱫᱴᱟᱝ ᱵᱚᱭᱦᱟᱭ ᱠᱚᱢᱮᱱᱴ ᱟᱠᱟᱫᱼᱟ, ᱟᱫᱚ ᱠᱚᱢᱮᱱᱴ ᱠᱟᱹᱴᱤᱡ ᱤᱧ ᱞᱟᱹᱭ ᱩᱫᱩᱜ ᱥᱚᱫᱚᱨ ᱟᱯᱮ ᱠᱟᱱᱟ ᱱᱤᱛᱚᱜ ᱪᱮᱫ ᱮ ᱠᱚᱢᱮᱱᱴ ᱟᱠᱟᱫᱼᱟ᱾ ᱫᱟᱫᱟ, ᱟᱢ ᱤᱧᱟᱹᱜ ᱠᱟᱛᱷᱟ ᱯᱟᱹᱛᱭᱟᱹᱜ ᱢᱮ, ᱟᱢ ᱫᱚ ᱴᱩᱴᱠᱟᱹ ᱟᱠᱟᱫ ᱢᱮᱭᱟ ᱠᱚ, ᱚᱱᱟ ᱠᱷᱟᱹᱛᱤᱨ ᱫᱤᱱ ᱠᱷᱟᱨᱟᱯ ᱪᱟᱞᱟᱜ ᱠᱟᱱᱟ᱾ ᱟᱨ ᱛᱟᱵᱚᱱ ᱤᱧ ᱟᱭᱳ ᱧᱩᱛᱩᱢ ᱵᱟᱲᱟ ᱛᱮᱜᱮ ᱵᱟᱲᱜᱮ ᱵᱟᱹᱫᱽ ᱥᱮᱫ ᱠᱷᱚᱱᱟᱜ ᱤᱧ ᱟᱭᱳ ᱦᱚᱸ ᱦᱮᱡ ᱜᱚᱫ ᱮᱱᱟ᱾ ᱟᱨ ᱤᱧ ᱵᱟᱵᱟ ᱦᱚᱸ ᱠᱟᱹᱢᱤ ᱠᱚ ᱪᱷᱤᱸᱰᱟᱹᱣ ᱵᱟᱲᱟ ᱠᱟᱛᱮᱫ, ᱯᱟᱨᱠᱚᱢ ᱵᱤᱞ ᱠᱟᱛᱮᱫ ᱟᱨᱟᱢ ᱵᱟᱲᱟ ᱜᱚᱫ ᱟᱠᱟᱱᱟ᱾ ᱮᱭᱳ, ᱞᱚᱜᱚᱱ ᱜᱮ ᱵᱟᱢ ᱦᱤᱡᱩᱜ ᱠᱟᱱᱟ, ᱨᱮᱸᱜᱮᱡ ᱛᱤᱧ ᱟᱴᱯᱷᱟᱴ ᱪᱟᱵᱟᱭᱮᱱᱟ᱾ ᱚ ᱦᱚᱸ, ᱦᱮᱸ ᱵᱟ, ᱟᱨ ᱯᱩᱨᱟᱹ ᱠᱟᱹᱢᱤ ᱠᱚᱢ ᱪᱷᱤᱸᱰᱟᱹᱣ ᱠᱟᱫᱟ ᱯᱟᱞᱮᱫ? ᱦᱚᱸ, ᱯᱩᱨᱟᱹᱢ ᱩᱫᱽᱜᱟᱹᱨ ᱡᱷᱟᱜ ᱡᱷᱟᱜ ᱜᱚᱫ ᱠᱟᱱᱟ᱾ ᱦᱳᱭ, ᱟᱫᱚ ᱱᱤᱛᱚᱝ ᱡᱤᱨᱟᱹᱣ ᱜᱚᱫ ᱠᱟᱱᱟ ᱚᱸᱰᱮ᱾ ᱟᱪᱪᱷᱟ, ᱫᱟ, ᱫᱟᱠᱟ ᱞᱩ ᱜᱚᱫ ᱟᱹᱧ ᱢᱮ᱾ ᱫᱟᱠᱟ ᱫᱚ ᱵᱟᱢ ᱞᱩᱣᱟᱹᱧᱟ ᱪᱮ ᱪᱮᱫ? ᱵᱟᱢ ᱩᱭᱦᱟᱹᱨᱮ ᱠᱟᱱᱟ, ᱟᱢᱤᱡ ᱵᱮᱴᱟ ᱢᱮᱱᱟᱭᱟ, ᱫᱟᱠᱟ ᱵᱟᱭ ᱡᱚᱢ ᱠᱟᱜᱼᱟ᱾ ᱥᱚᱸᱜᱮᱧ ᱦᱤᱡᱩᱜᱼᱟ, ᱮᱱᱟᱝ ᱢᱟ ᱵᱟᱹᱱᱩᱜ ᱢᱮᱭᱟ ᱵᱟ, ᱟᱫᱚᱧ ᱢᱮᱱᱟ ᱦᱟᱯᱮ ᱚᱲᱟᱜ ᱤᱧ ᱫᱟᱹᱲ ᱪᱟᱞᱟᱣ ᱟᱪᱪᱷᱟ, ᱴᱷᱤᱠ ᱜᱮᱭᱟ, ᱫᱩ ᱞᱩ ᱜᱚᱫ ᱟᱹᱧ ᱢᱮ ᱛᱚᱵᱮ, ᱟᱹᱨᱩᱵ ᱜᱚᱫᱚᱜ ᱠᱟᱹᱱᱟᱹᱧ ᱱᱚᱣᱟ ᱫᱟᱜ ᱟᱨᱮᱡ ᱨᱮᱜᱮ᱾ ᱟᱨ ᱛᱟᱵᱚᱱ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱦᱚᱸᱭ ᱞᱩ ᱜᱚᱫᱟᱜ ᱛᱤᱧᱟ ᱤᱧ ᱟᱭᱳ᱾ ᱟᱨ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱫᱚ ᱦᱩᱭᱩᱜ ᱠᱟᱱᱟ ᱱᱚᱣᱟ ᱞᱚᱞᱚ ᱢᱟᱹᱰᱤ ᱫᱟᱠᱟ, ᱟᱨ ᱱᱚᱣᱟ ᱫᱚ ᱵᱷᱩᱸᱰᱤ, ᱠᱚᱸᱰᱷᱟ ᱟᱲᱟᱜ ᱟᱨ ᱵᱤᱞᱟᱹᱛᱤ ᱟᱨ ᱵᱩᱥᱩᱵ ᱩᱫ ᱢᱮᱥᱟ ᱧᱚᱜ ᱟᱠᱟᱱᱟ᱾ ᱟᱨ ᱱᱚᱣᱟ ᱫᱚ ᱠᱟᱹᱨᱩᱭᱞᱟ ᱵᱷᱟᱡᱟ ᱟᱨ ᱟᱹᱞᱩ ᱵᱷᱟᱡᱟ ᱛᱟᱵᱚᱱ᱾ ᱱᱚᱛᱮ ᱨᱮ ᱢᱮᱱᱟᱜᱼᱟ ᱯᱮᱸᱭᱟᱡᱽ, ᱢᱟᱹᱨᱤᱪ ᱟᱨ ᱱᱚᱛᱮ ᱨᱮ ᱢᱮᱱᱟᱜᱼᱟ ᱵᱩᱞᱩᱝ᱾ ᱟᱨ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱫᱚ ᱱᱤᱱᱟᱹᱜ ᱜᱮ ᱥᱤᱵᱤᱞ ᱜᱮ ᱞᱮᱲᱮᱢ ᱞᱮᱲᱮᱢ ᱛᱟᱵᱚᱱ᱾ ᱟᱨ ᱛᱟᱵᱚᱱ ᱫᱟᱠᱟ ᱠᱚᱫᱚ ᱯᱩᱨᱟᱹᱯᱩᱨᱤ ᱡᱚᱢ ᱵᱟᱲᱟ ᱩᱛᱟᱹᱨ ᱦᱩᱭᱱᱟ, ᱞᱟᱡ ᱯᱮᱨᱮᱡ᱾ ᱟᱨ ᱱᱤᱛᱚᱜ ᱫᱚ ᱱᱟᱦᱟᱜ ᱵᱟᱹᱫᱽ ᱠᱟᱹᱢᱤ ᱜᱮ ᱥᱮᱱ ᱦᱩᱭᱩᱜᱼᱟ ᱛᱟᱵᱚᱱ᱾ ᱵᱟᱵᱟ ᱟᱭᱳ ᱛᱟᱹᱠᱤᱱ ᱠᱟᱹᱴᱤᱡ ᱠᱟᱹᱢᱤ ᱜᱚᱲᱚ ᱧᱚᱜ ᱦᱩᱭᱩᱜᱼᱟ, ᱪᱮᱫᱟᱜ ᱥᱮ ᱜᱟᱯᱟ ᱢᱟ ᱱᱟᱦᱟᱜ ᱞᱮ ᱜᱚᱢᱦᱟᱜ ᱠᱟᱱᱟ᱾ ᱟᱨ ᱟᱯᱮ ᱥᱮᱫ ᱠᱚ ᱛᱤᱥ ᱯᱮ ᱜᱚᱢᱦᱟᱜ ᱠᱟᱱᱟ, ᱱᱤᱦᱟᱹᱛ ᱠᱚᱢᱮᱱᱴ ᱢᱟᱫᱽᱫᱷᱚᱢ ᱛᱮ ᱱᱟᱦᱟᱜ ᱞᱟᱹᱭ ᱯᱮ᱾ ᱮᱱᱠᱷᱟᱱ ᱛᱮᱦᱮᱧ ᱜᱮ ᱠᱟᱹᱢᱤ ᱪᱷᱤᱸᱰᱟᱹᱣ ᱦᱩᱭᱩᱜᱼᱟ, ᱵᱟᱫ ᱵᱟᱹᱠᱤ ᱡᱟᱦᱟᱸ ᱠᱟᱹᱢᱤ ᱥᱟᱨᱮᱡ ᱟᱠᱟᱱᱟ᱾ ᱟᱫᱚ ᱤᱧ ᱵᱟᱵᱟ ᱱᱟᱦᱟᱜ ᱯᱩᱨᱟᱹ ᱢᱮᱱᱟᱭᱟ, ᱥᱟᱨᱚᱭ ᱢᱮᱥᱟᱭᱮᱫᱼᱟ, ᱤᱭᱩᱨᱤᱭᱟᱹ ᱟᱨ ᱜᱨᱳᱢᱳᱨ ᱥᱟᱨ ᱯᱟᱞᱮᱫ᱾ ᱮ ᱵᱟᱵᱟ, ᱢᱮᱥᱟ ᱦᱩᱭ ᱠᱮᱜᱼᱟᱢ ᱪᱮ ᱵᱟᱝ? ᱦᱚᱸ, ᱯᱷᱟᱴᱟᱣ ᱦᱩᱭᱱᱟ᱾ ᱟᱨ ᱫᱮᱞᱟ ᱛᱚᱵᱮ ᱞᱚᱜᱚᱱ, ᱮᱨ ᱪᱟᱵᱟ ᱠᱟᱜ ᱞᱟᱝ ᱞᱚᱜᱚᱱ ᱫᱷᱟᱨᱟ᱾ ᱦᱳᱭ, ᱱᱚᱣᱟ ᱱᱤᱛᱚᱝ ᱦᱩᱭᱱᱟ ᱯᱷᱮᱴᱟᱣ ᱱᱚᱣᱟ᱾ ᱯᱩᱨᱟᱹ ᱠᱟᱹᱲᱪᱩ ᱛᱮ ᱩᱛᱟᱹᱨᱮᱢ ᱯᱷᱮᱴᱟᱭᱮᱜᱼᱟ᱾ ᱦᱳᱭ, ᱱᱚᱣᱟ ᱫᱚ ᱤᱭᱟᱹ ᱟᱪᱮ ᱞᱟᱴᱠᱟᱜᱼᱟ ᱛᱤ ᱛᱤᱨᱮ᱾ ᱛᱮᱫᱚ ᱞᱟᱴᱠᱟᱜᱼᱟ ᱛᱤᱨᱮ᱾ ᱦᱚᱸ᱾ ᱟᱪᱪᱷᱟ, ᱯᱩᱨᱟᱹ ᱤᱭᱩᱨᱤᱭᱟ ᱟᱨ ᱜᱨᱳᱢᱳᱨ ᱠᱟᱱᱟ᱾ ᱦᱳᱭ᱾ ᱪᱮᱫ ᱛᱮᱞᱟᱝ ᱤᱫᱤᱭᱟ ᱛᱚᱵᱮ, ᱥᱟᱭᱠᱮᱞ? ᱥᱟᱭᱠᱮᱞ ᱛᱮ᱾ ᱦᱳᱭ᱾ ᱥᱟᱭᱠᱮᱞ ᱛᱮ ᱥᱩᱵᱤᱫᱷᱟ ᱱᱚᱣᱟ ᱫᱚ᱾ ᱥᱟᱭᱠᱮᱞ ᱛᱮ ᱥᱩᱵᱤᱫᱷᱟ᱾ My heart rages around like an ocean in my head, because there are so many things that I left unsaid. I can almost feel you walking in the distance, but I know ᱟᱨ ᱛᱟᱵᱚᱱ ᱛᱮᱦᱮᱧᱟᱜ ᱵᱟᱹᱫᱽ ᱠᱟᱹᱢᱤ ᱦᱚᱨᱟ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱴᱟᱭᱤᱢ ᱫᱚ ᱱᱤᱛᱚᱜ ᱥᱟᱰᱮᱭᱮᱱᱟ 2ᱴᱟ 59, ᱢᱟᱱᱮ 3 ᱵᱟᱡᱮ ᱜᱮ ᱱᱟᱦᱟᱜ ᱥᱟᱰᱮᱭᱮᱱᱟ᱾ ᱟᱨ ᱛᱮᱦᱮᱧ ᱫᱚ ᱟᱲᱮ ᱠᱚ ᱥᱟᱢᱟᱜ ᱵᱟᱲᱟ ᱦᱩᱭᱱᱟ, ᱥᱟᱨ ᱠᱚ ᱮᱨ, ᱡᱟᱦᱟᱸ ᱛᱤᱱᱟᱹᱜ ᱥᱟᱨᱤᱧ ᱟᱹᱜᱩ ᱞᱮᱫ ᱡᱚᱛᱚᱧ ᱮᱨ ᱪᱟᱵᱟ ᱠᱟᱫᱟ᱾ ᱟᱨ ᱤᱧ ᱵᱟᱵᱟ ᱫᱚ ᱱᱤᱛᱚᱜ ᱫᱚ ᱜᱷᱟᱥ ᱤᱨᱚᱜ ᱥᱮᱱ ᱟᱠᱟᱱᱟ, ᱪᱮᱫᱟᱜ ᱥᱮ ᱜᱟᱯᱟ ᱢᱟ ᱱᱟᱦᱟᱜ ᱞᱮ ᱜᱚᱢᱦᱟᱜ ᱠᱟᱱᱟ, ᱜᱟᱯᱟ ᱰᱟᱹᱝᱨᱤ ᱜᱩᱯᱤ ᱠᱚ ᱟᱞᱚ ᱯᱟᱲᱟᱜ ᱠᱷᱟᱹᱛᱤᱨ ᱛᱮ ᱛᱮᱦᱮᱧ ᱫᱚ ᱜᱷᱟᱥ ᱤᱨ ᱴᱷᱤᱠ ᱠᱟᱜ ᱠᱟᱱᱟ᱾ ᱟᱫᱚ ᱤᱧ ᱫᱚ ᱛᱮᱦᱮᱧ ᱫᱚᱧ ᱪᱷᱩᱴᱤᱭᱮᱱᱟ ᱛᱟᱵᱚᱱ ᱵᱟᱹᱫᱽ ᱠᱟᱹᱢᱤ ᱠᱷᱚᱱᱟᱜ ᱫᱚ᱾ ᱟᱫᱚ ᱛᱮᱦᱮᱧ ᱟᱥᱟ ᱛᱟᱦᱮᱸ ᱞᱮᱱᱟ ᱠᱟᱰᱷᱟᱱᱟᱹᱧ ᱢᱮᱱᱛᱮ, ᱤᱠᱷᱟᱹᱱ ᱜᱷᱩᱴᱩ ᱠᱮᱫᱟᱨ ᱥᱮᱫ ᱨᱮ ᱫᱟᱜ ᱵᱟᱝ ᱛᱟᱦᱮᱸ ᱞᱮᱱᱛᱮ ᱠᱟᱰᱷᱟᱱ ᱦᱚᱸ ᱵᱟᱝ ᱦᱩᱭ ᱫᱟᱲᱮᱭᱟᱜᱼᱟ᱾ ᱟᱫᱚ ᱱᱤᱛᱚᱜ ᱫᱚ ᱱᱟᱦᱟᱜ ᱥᱚᱠᱲᱟ ᱠᱮᱫᱟᱨ ᱠᱟᱱᱟ, ᱢᱚᱛᱞᱚᱵ ᱠᱩᱲᱪᱟᱹᱝ ᱠᱮᱫᱟᱨ ᱠᱟᱱᱟ ᱱᱟᱦᱟᱜ᱾ ᱦᱟᱱᱮ ᱱᱤᱢ ᱫᱟᱨᱮ ᱱᱟᱦᱟᱜ ᱡᱟᱦᱟᱸ ᱧᱮᱞᱚᱜ ᱠᱟᱱᱟ, ᱱᱚᱛᱮ ᱠᱷᱚᱱᱟᱜ ᱱᱟᱦᱟᱜ ᱥᱴᱟᱨᱴᱤᱝ ᱠᱟᱱᱟ, ᱡᱚᱛᱚ ᱱᱟᱦᱟᱜ ᱱᱤᱛᱚᱜ ᱫᱚ ᱟᱞᱮᱭᱟᱜ ᱵᱟᱹᱫᱽ ᱠᱟᱱᱟ᱾ ᱟᱫᱚ ᱪᱷᱩᱴᱟᱹᱣ ᱦᱩᱭ ᱟᱠᱟᱱᱟ ᱛᱟᱵᱚᱱ ᱠᱩᱨᱩᱢᱩᱴᱩ᱾ ᱱᱚᱜᱼᱚ ᱱᱚᱝᱠᱟ ᱮᱠᱞᱟ ᱦᱚᱲ ᱠᱟᱹᱱᱟᱹᱧ, ᱵᱟᱹᱧ ᱪᱷᱩᱴᱟᱹᱜ ᱛᱮᱦᱚᱸ ᱵᱟᱭ ᱜᱟᱱᱚᱜ ᱠᱟᱱᱟ᱾ ᱟᱨ ᱵᱷᱤᱰᱤᱭᱳ ᱵᱮᱱᱟᱣ ᱵᱟᱠᱷᱨᱟ ᱫᱚ ᱱᱟᱦᱟᱜ ᱵᱟᱹᱧ ᱪᱷᱩᱴᱟᱹᱜ ᱠᱟᱱᱟ ᱛᱟᱵᱚᱱ, ᱵᱟᱠᱷᱟᱱ ᱦᱟᱸᱜ ᱯᱮ ᱢᱮᱱᱟ ᱵᱷᱤᱰᱤᱭᱳ ᱵᱮᱱᱟᱣ ᱠᱷᱟᱹᱛᱤᱨ ᱮ ᱪᱷᱩᱴᱟᱹᱜ ᱠᱟᱱᱟ᱾ ᱪᱮᱫᱟᱜ ᱥᱮ ᱤᱧ ᱮᱠᱞᱟ ᱦᱚᱲ ᱠᱟᱹᱱᱟᱹᱧ, ᱚᱲᱟᱜ ᱨᱮ ᱟᱭᱳ ᱵᱟᱵᱟ ᱛᱟᱹᱠᱤᱱ ᱠᱟᱹᱢᱤ ᱵᱟᱹᱧ ᱜᱚᱲᱚ ᱟᱹᱠᱤᱱ ᱛᱮᱦᱚᱸ ᱵᱟᱭ ᱜᱟᱱᱚᱜ ᱠᱟᱱᱟ᱾ ᱟᱨ ᱵᱷᱚᱵᱤᱥᱥᱚᱛ ᱨᱮᱢᱟ ᱱᱟᱦᱟᱜ ᱤᱧ ᱜᱮ ᱠᱷᱟᱴᱟᱣ ᱦᱩᱭ ᱤᱧᱟ, ᱟᱨ ᱱᱤᱛᱚᱜ ᱠᱷᱚᱱᱟᱜ ᱵᱟᱹᱧ ᱠᱷᱟᱴᱟᱜ ᱠᱷᱟᱱ ᱚᱠᱚᱭ ᱠᱷᱟᱴᱟᱜᱼᱟ? ᱟᱫᱚ ᱚᱱᱟ ᱦᱤᱥᱟᱹᱵ ᱛᱮ ᱪᱷᱩᱴᱟᱹᱣ ᱦᱩᱭ ᱟᱠᱟᱱ ᱜᱮᱭᱟ᱾ ᱟᱫᱚ ᱵᱚᱞ ᱮᱱᱮᱡ ᱴᱟᱭᱤᱢ ᱢᱟ ᱵᱚᱞᱤᱧ ᱮᱱᱮᱡ ᱠᱟᱱ ᱜᱮᱭᱟ, ᱟᱫᱚ ᱚᱲᱟᱜ ᱨᱮ ᱱᱤᱛᱚᱜ ᱢᱤᱱᱟᱹᱧᱟ, ᱢᱟᱱᱮ ᱤᱱᱟᱹᱜ ᱢᱟ ᱠᱟᱹᱢᱤ ᱢᱟᱧ ᱜᱚᱲᱚ ᱫᱟᱲᱮᱭᱟᱜ ᱠᱟᱱ ᱜᱮᱭᱟ᱾ ᱟᱫᱚ ᱠᱷᱩᱵᱽᱨᱟᱹᱣ ᱢᱟᱧ ᱠᱷᱩᱵᱽᱨᱟᱹᱣ ᱞᱮᱱ ᱜᱮᱭᱟ ᱛᱟᱵᱚᱱ, ᱟᱫᱚ ᱱᱟᱥᱮᱱᱟᱜ ᱤᱧ ᱵᱮᱥ ᱵᱟᱲᱟ ᱧᱚᱜ ᱟᱠᱟᱱ ᱛᱮ ᱟᱫᱚᱧ ᱢᱮᱱᱟ ᱦᱟᱯᱮ ᱠᱟᱹᱢᱤ ᱠᱚᱧ ᱜᱚᱲᱚ ᱵᱟᱲᱟ ᱧᱚᱜ ᱟᱠᱚᱣᱟ᱾ ᱟᱫᱚ ᱵᱚᱞ ᱮᱱᱮᱡ ᱵᱟᱠᱷᱨᱟ ᱫᱚ ᱱᱟᱦᱟᱜ ᱱᱤᱛᱚᱜ ᱫᱚ ᱩᱱᱟᱹᱜ ᱯᱷᱤᱴ ᱵᱟᱹᱪᱩᱜ ᱤᱧᱟ, ᱪᱮᱫᱟᱜ ᱥᱮ 100% ᱠᱷᱚᱱᱟᱜ ᱫᱚ ᱱᱟᱦᱟᱜ 50-60% ᱜᱟᱱ ᱜᱮ ᱯᱷᱤᱴ ᱢᱤᱱᱟᱹᱧᱟ᱾ ᱟᱫᱚ ᱱᱤᱛᱚᱜ ᱫᱚ ᱱᱟᱦᱟᱜ ᱵᱚᱞ ᱮᱱᱮᱡ ᱵᱟᱠᱷᱨᱟ ᱫᱚ ᱱᱟᱦᱟᱜ ᱢᱚᱛᱞᱚᱵ, ᱢᱟᱱᱮ ᱵᱤᱫᱟᱹᱭᱤᱧ ᱦᱟᱛᱟᱣ ᱟᱠᱟᱫ ᱱᱟᱦᱟᱜ ᱵᱚᱞ ᱮᱱᱮᱡ ᱠᱷᱚᱱᱟᱜ ᱫᱚ, ᱢᱟᱱᱮ ᱨᱮᱥᱴ ᱢᱤᱱᱟᱹᱧ, ᱨᱮᱥᱴ ᱤᱧ ᱤᱫᱤ ᱟᱠᱟᱫ ᱱᱟᱦᱟᱜ ᱱᱤᱦᱟᱹᱛᱤ᱾ ᱟᱨ ᱯᱟᱠᱟᱯᱟᱠᱤ 1 ᱦᱟᱯᱛᱟ ᱫᱤᱱ ᱜᱟᱱ ᱫᱚ ᱱᱟᱦᱟᱜ ᱢᱟᱱᱮ ᱴᱩᱨᱱᱟᱢᱮᱱᱴ ᱠᱚᱫᱚ ᱵᱟᱹᱧ ᱮᱱᱮᱡᱼᱟ᱾ ᱟᱫᱚ ᱱᱚᱝᱠᱟ ᱟᱞᱮ ᱢᱚᱭᱫᱟᱱ ᱫᱚ ᱱᱟᱦᱟᱜ ᱯᱨᱮᱠᱴᱤᱥ ᱵᱟᱲᱟ ᱠᱚᱫᱚ ᱱᱟᱦᱟᱜ ᱤᱧ ᱥᱮᱱᱚᱜ ᱜᱮᱭᱟ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱟᱹᱫᱽ ᱠᱟᱹᱢᱤ ᱫᱚ ᱵᱤᱫᱟᱹᱭ ᱦᱟᱛᱟᱣ ᱦᱩᱭᱩᱜᱼᱟ, ᱟᱨ ᱴᱟᱭᱤᱢ ᱠᱚᱦᱚᱸ ᱚᱱᱮ ᱚᱱᱠᱟ ᱱᱤᱛᱚᱜ ᱩᱢ ᱵᱟᱲᱟ ᱯᱷᱨᱮᱥ ᱵᱟᱲᱟ ᱧᱚᱜ ᱦᱩᱭᱩᱜ ᱟᱹᱧ᱾ A few moments later. ᱟᱨ ᱛᱟᱵᱚᱱ ᱱᱤᱛᱚᱜ ᱫᱚ ᱯᱩᱨᱟᱹᱯᱩᱨᱤ ᱟᱹᱭᱩᱵ ᱩᱛᱟᱹᱨ ᱮᱱᱟ, ᱟᱨ ᱴᱟᱭᱤᱢ ᱫᱚ ᱱᱟᱦᱟᱜ ᱥᱟᱰᱮᱭᱮᱱᱟ 8:30᱾ ᱟᱨ ᱫᱟᱠᱟ ᱠᱚᱫᱚ ᱯᱩᱨᱟᱹᱯᱩᱨᱤ ᱡᱚᱢ ᱩᱛᱟᱹᱨ ᱠᱟᱫᱟ ᱛᱟᱵᱚᱱ, ᱤᱧ ᱵᱟᱵᱟ ᱦᱚᱸ ᱡᱚᱢ ᱠᱟᱛᱮ ᱟᱨᱟᱢ ᱜᱚᱫ ᱟᱠᱟᱱᱟ ᱱᱚᱸᱰᱮ ᱪᱟᱹᱲᱤ ᱨᱮ᱾ ᱮ ᱵᱟ? ᱦᱮᱸ᱾ ᱯᱩᱨᱟᱹᱯᱩᱨᱤ ᱞᱟᱸᱜᱟ ᱵᱩᱡᱷᱟᱹᱜ ᱠᱟᱱᱟ ᱥᱮ ᱪᱮᱫ ᱞᱮᱠᱟ? ᱦᱳᱭ, ᱞᱟᱸᱜᱟ ᱵᱩᱡᱷᱟᱹᱜ ᱠᱟᱱᱟ, ᱫᱟᱠᱟ ᱡᱚᱢ ᱠᱟᱛᱮ ᱱᱤᱛᱚᱝ ᱠᱟᱹᱴᱤᱡ ᱡᱤᱨᱟᱹᱣ ᱦᱩᱭᱩᱜ ᱴᱷᱤᱠ ᱜᱮᱭᱟ, ᱢᱟ ᱟᱨᱟᱢ ᱡᱚᱝ ᱢᱮ ᱱᱤᱛᱚᱜ ᱫᱚ᱾ ᱦᱳᱭ᱾ ᱮᱱᱟᱜ ᱠᱟᱹᱢᱤ ᱞᱟᱸᱜᱟ ᱠᱚᱛᱮ ᱞᱟᱸᱜᱟ ᱵᱩᱡᱷᱟᱹᱜ ᱠᱟᱱᱟ᱾ ᱭᱳ, ᱪᱮᱫ ᱮᱢ ᱪᱤᱠᱟᱹᱭᱮᱫᱼᱟ? ᱯᱩᱨᱟᱹᱢ ᱫᱩᱞᱟᱹᱲᱤᱧ ᱠᱟᱱᱟ, ᱟᱢ ᱦᱚᱸ ᱯᱩᱨᱟᱹ ᱢᱚᱥᱟᱨᱤ ᱠᱚᱢ ᱴᱟᱱᱟᱣ ᱵᱟᱲᱟ ᱜᱚᱫ ᱟᱹᱧ ᱠᱟᱱᱟ ᱵᱟᱝ? ᱟᱫᱚ ᱥᱤᱠᱬᱤᱡ ᱠᱚ ᱜᱮᱜᱮᱨ ᱫᱚ᱾ ᱟᱨ ᱥᱤᱠᱬᱤᱡ ᱦᱚᱸ ᱚᱱᱠᱟ ᱠᱚ ᱜᱮᱜᱮᱨ ᱠᱟᱱᱟ, ᱟᱹᱰᱤ ᱵᱟᱝ ᱴᱷᱤᱠ᱾ ᱵᱟᱨ ᱥᱤᱧ ᱜᱟᱱ ᱵᱟᱢ ᱢᱚᱥᱟᱨᱤ ᱟᱠᱟᱱ ᱠᱷᱟᱱ ᱫᱚ ᱢᱮᱞᱮᱨᱤᱭᱟ ᱰᱟᱭᱨᱮᱠᱴ ᱧᱟᱢ ᱩᱛᱟᱹᱨ ᱢᱮ ᱵᱟᱪᱚ᱾ ᱦᱳᱭ᱾ ᱟᱨ ᱛᱟᱵᱚᱱ ᱤᱝᱞᱤᱥ ᱢᱮᱱ ᱠᱟᱛᱷᱟ ᱛᱮ ᱰᱤᱱᱟᱨ ᱫᱟᱠᱟ ᱠᱚ ᱡᱚᱢ ᱵᱟᱲᱟ ᱩᱛᱟᱹᱨ ᱦᱩᱭᱱᱟ᱾ ᱟᱨ ᱮᱱᱟᱜ ᱠᱟᱹᱢᱤ ᱛᱮ ᱞᱟᱸᱜᱟ ᱜᱮ ᱵᱩᱡᱷᱟᱹᱜ ᱠᱟᱱᱟ, ᱡᱟᱹᱯᱤᱫ ᱥᱟᱱᱟ ᱠᱟᱱᱟ ᱛᱟᱵᱚᱱ᱾ ᱤᱧ ᱟᱭᱳ ᱦᱚᱸ ᱟᱴᱮᱫ ᱵᱟᱲᱟ ᱜᱚᱫᱟᱜ ᱫᱤᱧᱟ, ᱢᱚᱥᱟᱨᱤ ᱠᱚ ᱴᱟᱱᱟᱣ ᱵᱟᱲᱟ ᱜᱚᱫᱟᱜ ᱫᱤᱧᱟ᱾ ᱟᱫᱚ ᱡᱟᱹᱯᱤᱫ ᱩᱛᱟᱹᱨ ᱦᱩᱭᱩᱜᱼᱟ ᱛᱟᱵᱚᱱ᱾ ᱟᱨ ᱚᱱᱮ ᱚᱱᱠᱟ ᱪᱟᱥ ᱠᱟᱹᱢᱤ ᱠᱚᱢᱟ ᱥᱟᱹᱨᱫᱤ ᱜᱮ ᱪᱟᱹᱞᱩ ᱟᱠᱟᱱᱟ᱾ ᱟᱫᱚ ᱫᱟᱜ ᱵᱟᱝ ᱛᱟᱦᱮᱱᱟ, ᱜᱷᱩᱴᱩ ᱠᱮᱫᱟᱨ ᱠᱚ ᱵᱟᱝ ᱠᱟᱰᱷᱟᱱ ᱦᱩᱭ ᱟᱠᱟᱱᱟ ᱛᱟᱵᱚᱱ᱾ ᱟᱨ ᱮᱠᱞᱟ ᱦᱚᱲ ᱟᱯᱱᱟᱨ ᱵᱟᱢ ᱪᱷᱩᱴᱟᱹᱣ ᱛᱮᱦᱚᱸ ᱵᱟᱭ ᱜᱟᱱᱚᱜᱼᱟ᱾ ᱟᱫᱚ ᱚᱱᱮ ᱚᱱᱠᱟ ᱪᱟᱥ ᱵᱟᱨᱟᱵᱟᱨᱤ ᱪᱟᱥ ᱠᱟᱹᱢᱤ ᱦᱚᱸ ᱪᱟᱹᱞᱩ ᱟᱠᱟᱱᱟ᱾ ᱟᱨ ᱜᱟᱯᱟ ᱢᱟ ᱱᱟᱦᱟᱜ ᱜᱚᱢᱦᱟ ᱠᱟᱱᱟ, ᱛᱮᱦᱮᱧ ᱨᱮᱜᱮᱧ ᱞᱟᱹᱭ ᱴᱷᱤᱠ ᱟᱯᱮ ᱠᱟᱱᱟ ᱥᱟᱹᱜᱩᱱ ᱜᱚᱢᱦᱟ ᱯᱟᱨᱟᱵᱽ ᱤᱧ ᱯᱟᱦᱴᱟ ᱥᱮᱫ ᱠᱷᱚᱱᱟᱜ ᱜᱟᱯᱟ ᱵᱟᱠᱷᱨᱟ ᱮᱰᱵᱷᱟᱱᱥ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾